ᱟᱹᱞᱤᱧ ᱜᱮ ᱢᱟᱹᱱ ᱠᱟᱥᱨᱟᱭ ᱴᱩᱰᱩ᱾ ᱫᱮᱞᱟ, ᱡᱟᱦᱟᱸᱭ ᱠᱚ ᱜᱟᱹᱰᱤ ᱪᱟᱹᱞᱩ ᱵᱟᱵᱚᱱ ᱪᱮᱫ ᱟᱠᱟᱫᱼᱟ, ᱵᱟᱵᱚᱱ ᱵᱟᱲᱟᱭᱟ, ᱛᱚ ᱩᱱᱠᱩ ᱠᱚ ᱟᱹᱞᱤᱧᱟᱜ ᱵᱷᱤᱰᱤᱭᱳ ᱧᱮᱞ ᱞᱟᱹᱜᱤᱫ ᱪᱮ ᱩᱱᱠᱩ ᱠᱚ ᱟᱹᱞᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱫᱮᱞᱟ, ᱜᱟᱹᱰᱤ ᱪᱟᱹᱞᱩ ᱵᱚᱱ ᱪᱮᱫᱚᱜᱼᱟ᱾ ᱛᱟᱵᱚᱱ ᱜᱤᱭᱟᱨ, ᱡᱟᱦᱟᱸ ᱫᱚ ᱮᱠᱥᱤᱞᱮᱴᱟᱨ, ᱠᱞᱟᱪ ᱠᱟᱱᱟᱭ ᱱᱩᱭ ᱫᱚ, ᱵᱨᱮᱠ ᱟᱨ ᱮᱠᱥᱤᱞᱮᱴᱟᱨ ᱱᱩᱭ ᱫᱚ ᱦᱩᱭᱩᱜ ᱠᱟᱱᱟ ᱮᱠᱥᱤᱞᱮᱴᱟᱨ᱾ ᱛᱚ ᱡᱩᱫᱤ ᱜᱟᱹᱰᱤ ᱱᱤᱭᱩᱴᱨᱟᱞ ᱨᱮ ᱢᱮᱱᱟᱜᱼᱟ ᱥᱮ ᱵᱟᱝᱟ ᱧᱮᱞ ᱠᱟᱛᱮ, ᱦᱟᱱᱛᱮ ᱱᱟᱛᱮ ᱠᱟᱛᱮ ᱱᱤᱭᱩᱴᱨᱟᱞ ᱠᱮᱜᱼᱟ ᱵᱚᱱ, ᱛᱟᱨᱯᱚᱨᱮ ᱱᱚᱰᱮ ᱥᱴᱟᱨᱴ ᱦᱩᱭᱩᱜᱼᱟ᱾ ᱱᱚᱜᱼᱚᱭ ᱱᱚᱛᱮ ᱞᱟᱦᱟ ᱥᱮᱫ ᱯᱷᱮᱴᱨᱮᱞ ᱞᱮᱠᱷᱟᱡ ᱜᱮ ᱥᱴᱟᱨᱴᱚᱜᱼᱟ᱾ ᱡᱤ, ᱵᱟᱱᱰᱤ ᱥᱴᱟᱨᱴ ᱟᱠ ᱢᱟ᱾ ᱛᱚ ᱯᱨᱚᱛᱷᱚᱢ ᱜᱤᱭᱟᱨ ᱨᱮ ᱞᱟᱜᱟᱣ ᱠᱟᱛᱮ ᱢᱟᱲᱟᱝ ᱥᱮᱫ ᱜᱟᱹᱰᱤ ᱢᱩ ᱦᱩᱭᱩᱜᱼᱟ᱾ ᱠᱞᱟᱪ ᱞᱮᱵᱮᱫ ᱧᱚᱜ ᱠᱟᱛᱮ ᱞᱟᱦᱟ ᱥᱮᱫ, ᱞᱮᱸᱜᱟ ᱥᱮᱫ, ᱞᱮᱸᱜᱟ ᱥᱮᱫ ᱯᱩᱨᱟᱹ ᱰᱷᱟᱠᱟ ᱠᱟᱛᱮ ᱢᱟᱲᱟᱝ ᱥᱮᱫ ᱰᱷᱟᱠᱟ ᱞᱮᱠᱷᱟᱱ ᱜᱮ ᱮᱠ ᱜᱤᱭᱟᱨ᱾ ᱛᱚ ᱱᱤᱛᱚᱜ ᱵᱟᱹᱭ ᱵᱟᱹᱭ ᱛᱮ ᱠᱞᱟᱪ ᱟᱲᱟᱜ ᱮ ᱦᱩᱭᱩᱜᱼᱟ ᱟᱨ ᱵᱟᱹᱭ ᱵᱟᱹᱭ ᱛᱮ ᱮᱠᱥᱤᱞᱮᱴᱟᱨ ᱫᱟᱵᱟᱣ ᱦᱩᱭᱩᱜᱼᱟ᱾ ᱱᱩᱭᱴᱟᱜ ᱮᱠᱥᱤᱞᱮᱴᱟᱨ, ᱟᱨ ᱱᱩᱭ ᱫᱚ ᱯᱩᱨᱟᱹ ᱟᱲᱟᱜ ᱜᱤᱰᱤ᱾ ᱛᱚ ᱱᱟᱥᱮᱱᱟᱜ ᱢᱩ ᱧᱚᱜ ᱮᱱᱟ, ᱡᱳᱨ ᱧᱚᱜ ᱫᱟᱵᱟᱣ ᱮᱠᱥᱤᱞᱮᱴᱟᱨ, ᱱᱟᱥᱮᱱᱟᱜ ᱨᱮᱥᱤᱝ ᱠᱟᱛᱮ ᱫᱩᱥᱨᱟᱹ ᱠᱞᱟᱪ ᱞᱮᱵᱮᱫ ᱠᱟᱛᱮ ᱦᱟᱱᱛᱮ ᱜᱮ ᱰᱷᱟᱠᱟ ᱠᱟᱛᱮ, ᱞᱮᱸᱜᱟ ᱥᱮᱫ ᱡᱳᱨ ᱛᱮ ᱰᱷᱟᱠᱟ ᱠᱟᱛᱮ ᱯᱟᱹᱪᱷᱞᱟᱹ ᱥᱮᱫ ᱜᱚᱦᱚᱲ ᱞᱮᱠᱷᱟᱡ ᱜᱮ 2 ᱱᱚᱢᱵᱚᱨ ᱨᱮ ᱯᱷᱟᱥᱟᱣ ᱮᱱᱟᱭ᱾ ᱛᱚ ᱟᱨᱦᱚᱸ ᱵᱟᱹᱭ ᱵᱟᱹᱭ ᱛᱮ ᱠᱞᱟᱪ ᱟᱲᱟᱜ ᱠᱟᱛᱮ, ᱠᱞᱟᱪ ᱟᱲᱟᱜ ᱜᱤᱰᱤ ᱠᱟᱛᱮ ᱱᱤᱛᱚᱜ ᱱᱩᱭ ᱵᱟᱹᱭ ᱵᱟᱹᱭ ᱠᱞᱟᱪ ᱫᱚ ᱩᱱ ᱡᱚᱠᱷᱚᱱ ᱫᱚ ᱡᱟᱦᱟᱸ ᱞᱮᱠᱟ ᱜᱮ ᱡᱳᱨ ᱛᱮ ᱟᱲᱟᱜ ᱨᱮᱦᱚᱸ ᱜᱟᱱᱚᱜ ᱜᱮᱭᱟ᱾ ᱛᱚ ᱠᱞᱟᱪ ᱟᱨᱦᱚᱸ ᱫᱩᱥᱨᱟᱹ ᱫᱟᱵᱟᱣ ᱦᱩᱭᱩᱜᱼᱟ᱾ ᱵᱟᱹᱭ ᱵᱟᱹᱭ ᱛᱮ ᱨᱮᱥᱤᱝ ᱮᱱᱟ, ᱡᱳᱨ ᱛᱮ ᱪᱟᱞᱟᱣ ᱮᱱᱟ᱾ ᱛᱚ ᱪᱮᱫᱚᱜ ᱥᱚᱢᱚᱭ ᱫᱚ 2 ᱱᱚᱢᱵᱚᱨ ᱨᱮᱜᱮ ᱴᱷᱤᱠᱟ᱾ ᱛᱚ ᱚᱱᱟ ᱠᱷᱚᱱᱟᱜ ᱵᱟᱹᱲᱛᱤ ᱪᱟᱞᱟᱣ ᱞᱮᱱᱠᱷᱟᱱ ᱫᱚ ᱢᱟᱱᱮ ᱚᱥᱩᱵᱤᱫᱷᱟ ᱜᱮᱭᱟ᱾ ᱛᱚ ᱪᱮᱫ ᱯᱚᱨᱮ ᱛᱮᱫᱚ ᱡᱟᱦᱟᱸᱭ 3 ᱫᱚ ᱱᱚᱰᱮ ᱫᱩᱥᱨᱟᱹ ᱰᱷᱟᱠᱟ ᱨᱩᱣᱟᱹᱲ ᱠᱟᱛᱮ ᱥᱚᱡᱷᱮ ᱟᱲᱟᱜ ᱜᱤᱰᱤ, ᱟᱲᱟᱜ ᱜᱤᱰᱤ ᱠᱟᱛᱮ 3 ᱥᱚᱡᱷᱮ ᱰᱷᱟᱠᱟ ᱞᱮᱠᱷᱟᱡ ᱜᱮ 3 ᱨᱮ ᱯᱷᱟᱥᱟᱣ ᱮᱱᱟᱭ᱾ ᱛᱚ ᱡᱟᱦᱟᱸ ᱛᱤᱱᱟᱹᱜ ᱮᱢ ᱨᱮᱥ ᱠᱮᱜᱼᱟ, ᱪᱟᱞᱟᱣ ᱮᱱᱟ, ᱜᱤᱭᱟᱨ ᱡᱩᱫᱤ ᱵᱚᱫᱚᱞᱮ ᱠᱷᱚᱡᱚᱜ ᱠᱟᱱᱟ, ᱨᱮᱝ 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 ᱜᱷᱚᱸᱣ ᱫᱷᱟᱨᱟ ᱜᱟᱹᱰᱤ ᱥᱟᱰᱮ ᱵᱚᱫᱚᱞ, ᱮᱴᱟᱜ ᱞᱮᱠᱟ ᱢᱟᱱᱮ ᱥᱟᱰᱮ ᱜᱮ ᱵᱚᱫᱚᱞᱮᱱ ᱠᱷᱟᱡ ᱫᱚ, ᱛᱟᱦᱚᱞᱮ ᱠᱷᱟᱡ ᱫᱚ ᱵᱤᱱᱟᱹ ᱠᱞᱟᱪ ᱫᱚ ᱞᱮᱵᱮᱫ ᱠᱟᱛᱮ ᱦᱚᱸ ᱜᱤᱭᱟᱨ ᱫᱚ ᱵᱚᱫᱚᱞ ᱜᱟᱱᱚᱜ ᱜᱮᱭᱟ ᱜᱟᱱ ᱫᱚ᱾ ᱛᱚ ᱱᱚᱣᱟ ᱫᱚ ᱮᱠᱥᱯᱤᱨᱤᱭᱮᱱᱥ ᱵᱟᱠᱷᱟᱡ ᱫᱚ ᱠᱞᱟᱪ ᱞᱮᱵᱮᱫ ᱠᱟᱛᱮ ᱜᱮ ᱜᱤᱭᱟᱨ ᱵᱚᱫᱚᱞ ᱫᱚ ᱵᱷᱟᱹᱜᱤᱭᱟ᱾ ᱛᱚ 4 ᱨᱮ ᱚᱱᱠᱟᱜᱮ, 4 ᱨᱮ ᱵᱚᱫᱚᱞ ᱥᱚᱢᱚᱭ ᱥᱚᱡᱷᱮ ᱥᱚᱡᱷᱮ ᱜᱮ ᱱᱚᱝᱠᱟ ᱜᱚᱦᱚᱲ ᱠᱟᱛᱮ ᱥᱚᱡᱷᱮ ᱜᱚᱦᱚᱲ ᱯᱩᱨᱟᱹᱣ ᱯᱟᱹᱪᱷᱞᱟᱹ ᱥᱮᱫ ᱜᱚᱦᱚᱲ ᱟᱹᱜᱩ᱾ ᱛᱚ 4 ᱨᱮ ᱵᱟᱡᱟᱣᱮᱱᱟ᱾ ᱱᱚᱣᱟ ᱫᱚ 4 ᱱᱚᱢᱵᱚᱨ ᱫᱷᱟᱹᱨᱤᱡ ᱢᱮᱱᱟᱜᱼᱟ ᱱᱚᱣᱟ ᱨᱮᱫᱚ᱾ ᱵᱟᱠᱷᱟᱡ 5, 6, 7 ᱫᱷᱟᱹᱨᱤᱡ ᱦᱚᱸ ᱱᱮᱛᱟᱨ ᱜᱮ ᱞᱮᱴᱮᱥᱴ ᱜᱟᱹᱰᱤ ᱠᱚᱨᱮ ᱫᱚ ᱜᱤᱭᱟᱨ ᱦᱤᱡᱩᱜ ᱠᱟᱱᱟ᱾ ᱛᱚ ᱥᱚᱡᱷᱮ ᱡᱩᱫᱤ ᱢᱟᱱᱮ ᱡᱟᱦᱟᱸ ᱨᱮ ᱵᱟᱵᱚᱱ ᱤᱫᱤ ᱫᱟᱲᱮᱭᱟᱜ ᱠᱟᱱᱟ, ᱯᱟᱹᱪᱷᱞᱟᱹ ᱨᱩᱣᱟᱹᱲ ᱫᱚᱨᱠᱟᱨ, ᱛᱚ ᱩᱱ ᱡᱚᱠᱷᱚᱡ ᱫᱚ ᱱᱚᱛᱮ ᱟᱯᱱᱟᱨ ᱥᱮᱫ ᱯᱩᱨᱟᱹ ᱜᱚᱦᱚᱲ ᱠᱟᱛᱮ ᱯᱟᱹᱪᱷᱞᱟᱹ ᱥᱮᱫ ᱜᱚᱦᱚᱲ ᱞᱮᱠᱷᱟᱱ ᱜᱮ ᱨᱤᱵᱷᱟᱨᱥ ᱜᱤᱭᱟᱨ ᱞᱟᱜᱟᱣᱮᱱᱟ, ᱛᱚ ᱯᱟᱹᱪᱷᱞᱟᱹ ᱥᱮᱫ ᱪᱟᱞᱟᱜᱼᱟ ᱱᱤᱛᱚᱜ᱾ ᱛᱚ ᱥᱟᱱᱟᱢ ᱠᱚᱜᱮ ᱟᱨᱦᱚᱸ ᱟᱹᱰᱤᱜᱟᱱ ᱪᱮᱫᱚᱜ ᱛᱮᱭᱟᱜ ᱢᱮᱱᱟᱜᱼᱟ, ᱡᱟᱦᱟᱸ ᱤᱱᱰᱤᱠᱮᱴᱟᱨ ᱮᱢᱟᱱ ᱛᱮᱭᱟᱜ, ᱞᱟᱭᱴᱟᱨ᱾ ᱱᱚᱜᱼᱚ ᱱᱚᱰᱮ ᱤᱱᱰᱤᱠᱮᱴᱟᱨ ᱫᱚ ᱱᱟᱥᱮᱱᱟᱜ ᱵᱟᱲᱟᱭ ᱫᱚᱨᱠᱟᱨ ᱜᱮ, ᱪᱟᱹᱞᱩ ᱞᱟᱹᱜᱤᱫ ᱛᱮ ᱠᱷᱟᱡ ᱫᱚ ᱤᱱᱰᱤᱠᱮᱴᱟᱨ ᱫᱚ ᱪᱟᱹᱞᱩ ᱫᱚᱨᱠᱟᱨ ᱜᱮ᱾ ᱱᱩᱭ ᱱᱚᱛᱮ ᱢᱟᱲᱟᱝ ᱥᱮᱫ ᱪᱟᱞᱟᱣᱮᱱ ᱠᱷᱟᱡ ᱫᱚ ᱦᱟᱱᱟ ᱯᱟᱦᱴᱟ ᱨᱮᱱᱟᱜ ᱤᱱᱰᱤᱠᱮᱴᱟᱨ ᱡᱩᱞᱩᱜᱼᱟ, ᱱᱚᱣᱟ ᱞᱮᱸᱜᱟ ᱯᱟᱦᱴᱟ ᱨᱮᱱᱟᱜ᱾ ᱱᱚᱛᱮ ᱯᱟᱹᱪᱷᱞᱟᱹ ᱥᱮᱫ ᱤᱭᱟᱹ ᱞᱮᱠᱷᱟᱡ ᱫᱚ ᱱᱩᱭ ᱫᱚ ᱱᱚᱣᱟ ᱯᱟᱦᱴᱟ ᱨᱮᱱᱟᱜ, ᱡᱚᱡᱚᱢ ᱯᱟᱦᱴᱟ ᱨᱮᱱᱟᱜ ᱤᱱᱰᱤᱠᱮᱴᱟᱨ ᱡᱩᱞᱩᱜᱼᱟ᱾ ᱛᱚ ᱞᱟᱭᱤᱴ ᱠᱚᱦᱚᱸ ᱚᱱᱠᱟ ᱜᱮ ᱢᱮᱱᱟᱜᱼᱟ ᱱᱚᱜᱼᱚ ᱱᱚᱰᱮ᱾ ᱡᱟᱦᱟᱸᱭ ᱛᱚ ᱟᱹᱰᱤᱜᱟᱱ ᱪᱮᱫᱚᱜ ᱡᱤᱱᱤᱥ ᱢᱮᱱᱟᱜᱼᱟ, ᱛᱚ ᱢᱤᱫ ᱫᱤᱱ ᱨᱮ ᱵᱟᱵᱚᱱ ᱪᱮᱫ ᱪᱟᱵᱟ ᱫᱟᱲᱮᱭᱟᱜᱼᱟ᱾ ᱢᱤᱫ ᱫᱤᱱ ᱨᱮ ᱪᱮᱫ ᱪᱟᱵᱟ ᱞᱮᱠᱷᱟᱡ ᱫᱚ ᱟᱹᱰᱤ ᱡᱷᱟᱹᱞ ᱵᱷᱤᱰᱤᱭᱳ ᱵᱮᱱᱟᱜᱼᱟ᱾ ᱚᱱᱟ ᱠᱷᱟᱹᱛᱤᱨ ᱛᱮ ᱥᱟᱱᱟᱢ ᱠᱚᱜᱮ ᱤᱠᱟᱹ ᱞᱤᱧ ᱠᱷᱚᱡᱚᱜᱼᱟ, ᱡᱟᱦᱟᱸ ᱛᱤᱱᱟᱹᱜ ᱵᱮᱥᱤᱠᱞᱤ ᱡᱮ ᱱᱚᱣᱟ ᱱᱚᱨᱢᱟᱞᱤ ᱪᱮᱫᱚᱜ ᱞᱟᱹᱜᱤᱫ ᱛᱮ ᱟᱹᱞᱤᱧ ᱟᱹᱰᱤ ᱯᱟᱦᱴᱟ ᱠᱷᱚᱱᱟᱜ ᱡᱟᱦᱟᱸᱭ ᱠᱚᱯᱮ ᱠᱩᱥᱤᱭᱟᱜ ᱠᱟᱱ ᱛᱟᱵᱚᱱ ᱠᱷᱟᱱ, ᱡᱟᱦᱟᱸᱭ ᱠᱚᱯᱮ ᱤᱭᱟᱹᱜ ᱠᱟᱱ ᱛᱟᱵᱚᱱ ᱠᱷᱟᱱ, ᱱᱚᱣᱟ ᱧᱮᱞᱛᱮ ᱠᱤᱪᱷᱩᱜᱟᱱ ᱵᱚᱦᱚᱜ ᱨᱮ ᱪᱮ ᱫᱤᱢᱟᱜᱽ ᱨᱮ ᱵᱚᱞᱚ ᱞᱮᱱᱠᱷᱟᱱ ᱜᱟᱹᱰᱤ ᱞᱚᱜᱚᱱ ᱵᱚᱱ ᱪᱮᱫ ᱫᱟᱲᱮᱭᱟᱜᱼᱟ, ᱪᱟᱹᱞᱩ ᱫᱟᱲᱮᱭᱟᱜᱼᱟ ᱵᱚᱱ᱾ ᱛᱚ ᱚᱱᱟ ᱞᱟᱹᱜᱤᱫ ᱛᱮ ᱡᱟᱦᱟᱸᱭ ᱠᱚᱯᱮ ᱠᱩᱥᱤᱭᱟᱠᱟᱫ ᱠᱷᱟᱱ ᱟᱨᱦᱚᱸ ᱱᱚᱝᱠᱟ ᱜᱮ ᱜᱟᱛᱮ ᱠᱚᱲᱟ ᱠᱚ ᱪᱮ ᱜᱟᱛᱮ ᱠᱚ, ᱟᱵᱚᱨᱮᱱ ᱜᱟᱛᱮ ᱠᱚ ᱪᱮᱫ ᱦᱚᱪᱚ ᱞᱟᱹᱜᱤᱫ ᱥᱮᱭᱟᱨ ᱟᱠᱚ ᱛᱟᱵᱚᱱ ᱯᱮ᱾ ᱢᱟ ᱮᱱᱠᱷᱟᱱ ᱡᱚᱦᱟᱨ᱾ ᱨᱮᱫᱚ ᱢᱤᱢᱤᱫᱴᱟᱝ ᱜᱟᱹᱰᱤ ᱨᱮᱫᱚ ᱱᱚᱜᱼᱚ ᱱᱚᱝᱠᱟ ᱡᱟᱦᱟᱸ ᱜᱤᱭᱟᱨ ᱤᱭᱟᱹ ᱨᱮ ᱱᱚᱝᱠᱟ ᱱᱚᱢᱵᱚᱨ ᱦᱚᱸ ᱵᱟᱝ ᱛᱟᱦᱮᱱᱟ᱾ ᱛᱚ ᱱᱚᱣᱟ ᱨᱮᱱᱟᱜ ᱥᱟᱨᱟᱫᱤᱱ ᱵᱟᱲᱟᱭ ᱠᱟᱜ ᱫᱚᱨᱠᱟᱨ, ᱡᱟᱦᱟᱸ ᱢᱟᱱᱮ ᱦᱟᱱᱛᱮ ᱰᱷᱟᱠᱟ ᱠᱟᱛᱮ ᱞᱟᱦᱟ ᱥᱮᱫ ᱫᱚ 1, ᱯᱟᱹᱪᱷᱞᱟᱹ ᱥᱮᱫ ᱫᱚ 2᱾ ᱛᱚ ᱡᱟᱦᱟᱸ ᱞᱮᱠᱟ ᱦᱟᱸᱰᱮ ᱵᱚᱱ ᱧᱮᱞ ᱠᱮᱜᱼᱟ, ᱚᱱᱮ ᱚᱱᱟ ᱢᱟᱱᱮ ᱥᱟᱨᱟᱫᱤᱱ ᱵᱟᱲᱟᱭ ᱠᱟᱜ ᱦᱩᱭᱩᱜᱼᱟ, 1 ᱱᱚᱢᱵᱚᱨ, 2 ᱱᱚᱢᱵᱚᱨ, 3 ᱱᱚᱢᱵᱚᱨ, 4 ᱱᱚᱢᱵᱚᱨ ᱫᱚ ᱚᱠᱟ ᱥᱮᱫ ᱛᱟᱦᱮᱱ ᱠᱟᱱᱟ᱾ ᱟᱨ ᱡᱚᱛᱚ ᱜᱟᱹᱰᱤ ᱨᱮᱜᱮ ᱱᱚᱛᱮ ᱜᱚᱦᱚᱲ ᱠᱟᱛᱮ ᱯᱟᱹᱪᱷᱞᱟᱹ ᱥᱮᱫ ᱫᱚ ᱨᱤᱵᱷᱟᱨᱥ ᱦᱩᱭᱩᱜᱼᱟ᱾ ᱛᱚ ᱢᱤᱢᱤᱫᱴᱟᱝ ᱞᱮᱴᱮᱥᱴ ᱜᱟᱹᱰᱤ ᱱᱤᱛᱚᱜ ᱦᱮᱡ ᱟᱠᱟᱱᱟ, ᱱᱚᱛᱮ ᱤᱭᱟᱹ ᱠᱟᱛᱮ, ᱱᱚᱛᱮ ᱜᱚᱦᱚᱲ ᱠᱟᱛᱮ ᱡᱚᱛᱚ ᱜᱮ ᱯᱟᱹᱪᱷᱞᱟᱹ ᱥᱮᱫ ᱤᱭᱟᱹ ᱞᱮᱠᱷᱟᱡ ᱫᱚ ᱢᱟᱱᱮ ᱢᱟᱲᱟᱝ ᱥᱮᱫ ᱜᱮ ᱢᱩᱜᱼᱟ᱾ ᱚᱱᱟ ᱫᱚ ᱢᱤᱢᱤᱫᱴᱟᱝ ᱫᱚ ᱱᱚᱝᱠᱟ ᱦᱤᱡᱩᱜᱼᱟ, ᱱᱚᱰᱮ ᱢᱟᱱᱮ ᱱᱚᱝᱠᱟ, ᱱᱚᱜᱼᱚ ᱱᱚᱝᱠᱟᱱᱟᱜ ᱡᱤᱱᱤᱥ ᱛᱟᱦᱮᱱᱟ, ᱱᱚᱰᱮ ᱢᱟᱱᱮ ᱱᱚᱝᱠᱟ ᱜᱚᱦᱚᱲ ᱨᱟᱠᱟᱵ ᱠᱟᱛᱮ ᱢᱤᱢᱤᱫᱴᱟᱝ ᱫᱚ ᱜᱚᱦᱚᱲ ᱨᱟᱠᱟᱵ ᱠᱟᱛᱮ ᱯᱟᱹᱪᱷᱞᱟᱹ ᱥᱮᱫ ᱦᱩᱭᱩᱜᱼᱟ, ᱢᱤᱢᱤᱫᱴᱟᱝ ᱫᱚ ᱱᱚᱝᱠᱟ ᱜᱚᱦᱚᱲ ᱨᱟᱠᱟᱵ ᱠᱟᱛᱮ ᱢᱟᱲᱟᱝ ᱥᱮᱫ ᱰᱷᱟᱠᱟ ᱦᱩᱭᱩᱜᱼᱟ, ᱱᱟᱛᱮ ᱤᱭᱟᱹ ᱠᱟᱛᱮ᱾ ᱛᱚ ᱟᱹᱰᱤᱜᱟᱱ ᱜᱟᱹᱰᱤ ᱢᱟᱱᱮ ᱱᱤᱛᱚᱜ ᱞᱮᱴᱮᱥᱴ ᱜᱟᱹᱰᱤ ᱦᱮᱡ ᱟᱠᱟᱱᱟ, ᱞᱮᱴᱮᱥᱴ ᱢᱚᱰᱮᱞ ᱜᱟᱹᱰᱤ ᱫᱚ ᱟᱹᱰᱤᱜᱟᱱ ᱡᱮ ᱢᱟᱱᱮ ᱞᱟᱹᱭ ᱜᱮ ᱵᱟᱝ ᱜᱟᱱᱚᱜᱼᱟ ᱡᱮ ᱱᱚᱝᱠᱟ ᱜᱮ ᱦᱤᱡᱩᱜᱼᱟ ᱢᱮᱱᱛᱮ ᱥᱮ ᱱᱚᱝᱠᱟ ᱜᱮ ᱦᱩᱭᱩᱜᱼᱟ ᱢᱮᱱᱛᱮ᱾ ᱛᱚ ᱱᱚᱣᱟ ᱠᱚ ᱧᱮᱞ ᱠᱟᱛᱮ ᱵᱩᱡᱷᱟᱹᱣ ᱛᱟᱵᱚᱱ ᱯᱮ ᱟᱨ ᱵᱟᱲᱟᱭ ᱛᱟᱵᱚᱱ ᱯᱮ᱾ ᱟᱨ ᱱᱚᱨᱢᱟᱞᱤᱝ ᱜᱟᱹᱰᱤ ᱪᱟᱹᱞᱩ ᱪᱮᱫᱚᱜ ᱛᱟᱵᱚᱱ ᱯᱮ᱾ ᱢᱤᱫ ᱫᱤᱱ ᱨᱮ ᱱᱚᱝᱠᱟ ᱢᱟᱱᱮ ᱱᱟᱥᱮᱱᱟᱜ ᱪᱟᱹᱞᱩ ᱵᱟᱲᱟ ᱛᱮᱫᱚ ᱵᱟᱭ ᱪᱟᱹᱞᱩᱜᱼᱟ᱾ ᱱᱚᱣᱟ ᱫᱚ 1 ᱥᱟᱞ 2 ᱥᱟᱞ ᱢᱟᱱᱮ ᱫᱤᱱ ᱦᱤᱞᱳᱜ ᱜᱟᱹᱰᱤ ᱨᱮ ᱪᱟᱹᱞᱩ ᱞᱮᱱᱟ, ᱪᱮ ᱢᱤᱫ ᱵᱮᱲᱟ ᱠᱟᱛᱮ ᱡᱚᱴᱮᱫ ᱞᱮᱱᱟ, ᱛᱚᱵᱮᱭᱮᱱᱟ ᱦᱮᱵᱤ ᱮᱠᱥᱯᱤᱨᱤᱭᱮᱱᱥ ᱫᱚ ᱦᱤᱡᱩᱜᱼᱟ᱾ ᱟᱨ ᱵᱟᱠᱷᱟᱡ ᱮᱠᱥᱯᱤᱨᱤᱭᱮᱱᱥ ᱱᱟᱥᱮᱱᱟᱜ ᱜᱟᱹᱰᱤ ᱪᱟᱹᱞᱩ ᱪᱮᱫ ᱠᱟᱛᱮ ᱨᱳᱰ ᱠᱚᱨᱮ ᱪᱮ ᱥᱯᱤᱰ ᱛᱤᱧ ᱤᱫᱤᱭᱟ, ᱚᱱᱠᱟ ᱛᱤᱥ ᱨᱮᱦᱚᱸ ᱟᱞᱚᱯᱮ ᱠᱟᱹᱢᱤᱭᱟ᱾ ᱢᱟᱲᱟᱝ ᱫᱚ 1 ᱥᱟᱞ 2 ᱥᱟᱞ ᱫᱷᱟᱹᱨᱤᱡ ᱫᱚ ᱯᱩᱨᱟᱹ ᱥᱞᱳ ᱛᱮ ᱜᱟᱹᱰᱤ ᱪᱮᱫᱚᱜ ᱪᱟᱹᱞᱩᱭ ᱛᱟᱵᱚᱱ ᱯᱮ᱾ ᱚᱱᱟ ᱠᱷᱚᱱᱟᱜ ᱡᱩᱫᱤ ᱵᱟᱹᱲᱛᱤ ᱯᱮ ᱦᱩᱴᱟᱹ ᱯᱟᱴᱟ, ᱛᱟᱦᱚᱞᱮ ᱠᱷᱟᱡ ᱫᱚ ᱦᱚᱭᱛᱳ ᱡᱟᱦᱟᱱᱟᱜ ᱚᱥᱩᱵᱤᱫᱷᱟ ᱦᱩᱭ ᱫᱟᱲᱮᱭᱟᱜ ᱛᱟᱯᱮᱭᱟ᱾